ᱨᱮᱱᱟᱜ ᱮᱱᱩᱣᱟᱞ ᱠᱟᱞᱪᱟᱨᱟᱞ ᱯᱨᱳᱜᱨᱟᱢ ᱥᱟᱹᱛ ᱥᱟᱯᱲᱟᱣ ᱦᱩᱭ ᱟᱠᱟᱱᱟ᱾ ᱱᱚᱣᱟ ᱨᱮ ᱦᱮᱡ ᱥᱮᱴᱮᱨ ᱟᱠᱟᱱ ᱢᱟᱱᱚᱛᱟᱱ ᱯᱮᱲᱟ, ᱢᱟᱹᱱᱟᱱ ᱯᱮᱲᱟ ᱠᱚ, ᱢᱟᱨᱟᱝ ᱯᱮᱲᱟ ᱠᱷᱮᱨᱣᱟᱞ ᱥᱚᱨᱮᱱ ᱜᱚᱢᱠᱮ, ᱥᱮᱴᱮᱨ ᱟᱠᱟᱱ ᱟᱭᱢᱟ ᱢᱟᱹᱱᱟᱱ ᱯᱮᱲᱟ ᱠᱚ, ᱯᱨᱚᱯᱷᱮᱥᱚᱨ ᱥᱮᱱᱪᱚᱨᱚᱱ ᱜᱚᱢᱠᱮ, ᱦᱮᱡ ᱥᱮᱴᱮᱨ ᱟᱠᱟᱱ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱦᱮᱡ ᱥᱮᱴᱮᱨ ᱟᱠᱟᱱ ᱯᱨᱚᱯᱷᱮᱥᱚᱨ ᱰᱚᱠᱴᱚᱨ ᱨᱟᱡᱤᱵ ᱢᱩᱨᱢᱩ ᱜᱚᱢᱠᱮ, ᱦᱮᱡ ᱥᱮᱴᱮᱨ ᱟᱠᱟᱱ ᱵᱟᱵᱞᱩ ᱥᱚᱨᱮᱱ ᱜᱚᱢᱠᱮ, ᱦᱮᱡ ᱥᱮᱴᱮᱨ ᱟᱠᱟᱱ ᱧᱩᱢᱟᱱ ᱚᱱᱚᱞᱤᱭᱟᱹ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱦᱮᱡ ᱥᱮᱴᱮᱨ ᱟᱠᱟᱱ ᱱᱤᱨᱚᱧᱡᱚᱱ ᱦᱟᱸᱥᱫᱟ ᱜᱚᱢᱠᱮ, ᱟᱨ ᱦᱮᱡ ᱥᱮᱴᱮᱨ ᱟᱠᱟᱱ ᱰᱚᱠᱴᱚᱨ ᱥᱚᱪᱤᱱ ᱢᱟᱱᱰᱤ ᱜᱚᱢᱠᱮ, ᱟᱨ ᱥᱮᱴᱮᱨ ᱟᱠᱟᱱ ᱠᱤᱱ ᱭᱳ ᱟᱨ ᱵᱟᱵᱟ ᱛᱟᱹᱠᱤᱱ, ᱟᱨ ᱥᱟᱶᱛᱮ ᱢᱟᱲᱛᱮ ᱱᱚᱣᱟ ᱥᱟᱱᱛᱟ ᱨᱤᱱᱤᱡ ᱢᱟᱨᱮᱱ ᱯᱨᱮᱥᱤᱰᱮᱱᱴ ᱨᱟᱭᱥᱮᱱ ᱜᱚᱢᱠᱮ, ᱥᱟᱱᱟᱢ ᱠᱚᱜᱮ ᱤᱧ ᱯᱟᱦᱴᱟ ᱠᱷᱚᱱ ᱚᱛ ᱡᱟᱯᱟᱜ ᱜᱚᱰ ᱡᱚᱦᱟᱨᱤᱧ ᱟᱬᱛᱤᱭᱟᱠᱚ ᱠᱟᱱᱟ᱾ ᱟᱨ ᱦᱮᱡ ᱥᱮᱴᱮᱨ ᱟᱠᱟᱱ ᱢᱟᱹᱭ ᱟᱨ ᱫᱟᱫᱟ ᱛᱟᱠᱚ ᱥᱮ ᱢᱟᱨᱟᱝ, ᱤᱧ ᱠᱷᱚᱱ ᱢᱟᱨᱟᱝ ᱛᱟᱠᱚ, ᱥᱟᱱᱟᱢ ᱢᱟᱨᱟᱝ ᱠᱚᱫᱚ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱤᱧ ᱛᱮᱦᱮᱧᱟᱜ ᱛᱷᱩᱛᱤ ᱜᱟᱞᱢᱟᱨᱟᱣ ᱤᱧ ᱮᱛᱚᱦᱚᱵ ᱮᱫ ᱛᱟᱵᱚᱱᱟ᱾ ᱛᱮᱦᱮᱧᱟᱜ ᱡᱟᱦᱟᱸ ᱛᱮᱦᱮᱧᱟᱜ ᱡᱟᱦᱟᱸ ᱫᱤᱥᱟᱹᱛᱮ ᱛᱮᱦᱮᱧ ᱥᱟᱹᱛ ᱥᱟᱯᱲᱟᱣ ᱦᱩᱭ ᱟᱠᱟᱱ ᱫᱚ, ᱚᱱᱟ ᱥᱟᱢᱫᱟ ᱥᱮ ᱥᱟᱱᱛᱟᱞᱤ ᱟᱨᱴ ᱢᱤᱣᱡᱤᱠ ᱰᱟᱱᱥ ᱮᱠᱟᱰᱮᱢᱤ ᱛᱮᱦᱮᱧᱟᱜ 8 ᱟᱱᱟᱜ ᱥᱮᱨᱢᱟ ᱯᱩᱨᱟᱹᱣ ᱦᱩᱭᱱᱟ᱾ ᱪᱮᱫ ᱞᱮᱠᱟᱛᱮ 8 ᱟᱱᱟᱜ ᱵᱚᱱ ᱥᱮᱴᱮᱨᱮᱱᱟ ᱟᱨ ᱪᱮᱫ ᱠᱚ ᱢᱮᱱᱟᱜᱼᱟ ᱥᱟᱢᱫᱟ ᱨᱮ, ᱥᱮ ᱪᱮᱫ ᱠᱚᱭ ᱥᱟᱹᱛ ᱥᱟᱯᱲᱟᱣ ᱮᱫᱟ ᱱᱚᱣᱟ ᱥᱟᱢᱫᱟ ᱯᱟᱦᱴᱟ ᱠᱷᱚᱱ, ᱚᱱᱟᱜᱮ ᱠᱷᱟᱴᱚ ᱢᱟᱪᱷᱟ ᱛᱮᱵᱚᱱ ᱟᱸᱡᱚᱢᱟ᱾ ᱛᱚ ᱛᱮᱦᱮᱧ ᱡᱟᱦᱟᱸ ᱵᱚᱱ ᱧᱮᱞ ᱧᱟᱢ ᱮᱫᱟ ᱥᱟᱱᱛᱟᱞᱤ ᱟᱨᱴ ᱢᱤᱣᱡᱤᱠ ᱰᱟᱱᱥ ᱮᱠᱟᱰᱮᱢᱤ, ᱱᱚᱣᱟ ᱫᱚ ᱵᱮᱨᱮᱫ ᱨᱟᱠᱟᱵ ᱦᱩᱭ ᱞᱮᱱᱟ 2015 ᱥᱟᱞ ᱨᱮᱭᱟᱜ 26 ᱡᱩᱞᱟᱭ ᱨᱚᱵᱤᱵᱟᱨ ᱦᱤᱞᱳᱜ, ᱡᱟᱦᱟᱸ ᱫᱚ ᱛᱟᱦᱮᱸ ᱠᱟᱱᱟ ᱦᱚᱥᱯᱤᱴᱟᱞ ᱢᱳᱲ ᱠᱷᱚᱱ ᱥᱩᱨ ᱨᱮ ᱮᱞᱟᱦᱟᱵᱟᱫ ᱵᱮᱝᱠ, ᱚᱸᱰᱮ ᱢᱤᱫᱴᱟᱝ ᱫᱤᱥᱟᱹ ᱚᱯᱷᱤᱥ ᱛᱟᱦᱮᱸ ᱠᱟᱱᱟ᱾ ᱚᱱᱟ ᱫᱤᱥᱟᱹ ᱚᱯᱷᱤᱥ ᱨᱮ ᱜᱟᱞᱚᱪ ᱜᱚᱴᱟ ᱠᱟᱛᱮ ᱡᱟᱦᱟᱸ ᱜᱚᱴᱟ ᱞᱮᱱᱟ, ᱚᱱᱟ ᱫᱚ ᱥᱟᱱᱛᱟᱞᱤ ᱟᱨᱴ ᱢᱤᱣᱡᱤᱠ ᱰᱮᱱᱥ ᱮᱠᱟᱰᱮᱢᱤ, ᱡᱟᱦᱟᱸ ᱫᱚᱵᱚᱱ ᱜᱚᱴᱟ ᱦᱩᱭ ᱞᱮᱱᱟ ᱡᱮ ᱮᱱᱮᱡ ᱥᱮᱨᱮᱧ ᱥᱮᱪᱮᱫ ᱟᱠᱷᱲᱟ, ᱟᱵᱚᱱᱟᱜ ᱥᱟᱱᱛᱟᱲᱤ ᱨᱩ ᱨᱟᱦᱟ ᱮᱱᱮᱡ ᱥᱮᱨᱮᱧ ᱛᱮᱵᱚᱱ ᱥᱮᱪᱮᱫᱚᱜᱼᱟ, ᱱᱚᱜᱼᱚ ᱱᱟ ᱪᱤᱱᱛᱟᱹ ᱫᱷᱟᱨᱟ ᱠᱟᱛᱮ ᱜᱮ ᱚᱸᱰᱮ ᱱᱚᱣᱟ ᱥᱟᱢᱱᱟ ᱧᱩᱛᱩᱢ ᱛᱮ ᱴᱷᱟᱲᱚ ᱜᱚᱴᱟ ᱞᱮᱱᱟ᱾ ᱛᱚ ᱩᱱ ᱚᱠᱛᱚ ᱨᱮ ᱥᱮᱴᱮᱨ ᱛᱮᱱ ᱠᱚᱫᱚ ᱠᱚ ᱛᱟᱦᱮᱸ ᱠᱟᱱᱟ ᱢᱟᱱᱚᱛᱟᱱ ᱨᱩᱥᱤᱠᱟ ᱜᱩᱨᱩ ᱠᱟᱞᱤᱨᱟᱢ ᱢᱟᱱᱰᱤ, ᱚᱱᱟ ᱥᱟᱶᱛᱮ ᱨᱟᱭᱥᱮᱱ ᱦᱮᱢᱵᱨᱚᱢ, ᱚᱱᱟ ᱥᱟᱶᱛᱮ ᱵᱷᱟᱜᱽᱵᱚᱛ ᱠᱤᱥᱠᱩ, ᱚᱱᱟ ᱥᱟᱶᱛᱮ ᱥᱟᱦᱮᱵᱽᱨᱟᱢ ᱴᱩᱰᱩ, ᱡᱟᱦᱟᱸ ᱫᱚ ᱱᱤᱛᱚᱜ ᱫᱚ ᱪᱷᱚᱵᱤ ᱥᱮ ᱪᱤᱛᱟᱹᱨ ᱵᱟᱰᱚᱦᱤ ᱠᱟᱱᱟᱭ, ᱚᱱᱟ ᱥᱟᱶᱛᱮ ᱢᱟᱨᱮ ᱪᱮᱭᱟᱨᱢᱮᱱ ᱥᱚᱯᱚᱱ ᱢᱩᱨᱢᱩ ᱦᱚᱸ ᱚᱸᱰᱮ ᱥᱮᱴᱮᱨ ᱛᱟᱦᱮᱸ ᱠᱟᱱᱟᱭ, ᱚᱱᱟ ᱥᱟᱶᱛᱮ ᱠᱟᱞᱤᱨᱟᱢ ᱴᱩᱰᱩ, ᱩᱱᱤ ᱦᱚᱸ ᱥᱮᱴᱮᱨ ᱛᱟᱦᱮᱸ ᱠᱟᱱᱟᱭ, ᱚᱱᱟ ᱥᱟᱶᱛᱮ ᱟᱨᱚ ᱛᱟᱦᱮᱸ ᱠᱟᱱᱟ ᱯᱨᱚᱫᱤᱯ ᱥᱚᱨᱮᱱ᱾ ᱱᱚᱝᱠᱟᱱ ᱟᱭᱢᱟ ᱠᱚ ᱟᱛᱮ ᱜᱮ ᱱᱚᱣᱟ ᱫᱩᱲᱩᱵ ᱜᱚᱴᱟ ᱠᱟᱛᱮ ᱜᱮ ᱥᱟᱢᱫᱟ ᱵᱮᱨᱮᱫ ᱨᱟᱠᱟᱵ ᱦᱩᱭ ᱞᱮᱱᱟ᱾ ᱩᱫᱽᱫᱮᱥᱥᱚ ᱫᱚ ᱛᱟᱦᱮᱸ ᱠᱟᱱᱟ ᱡᱮ ᱮᱱᱮᱡ ᱥᱮᱨᱮᱧ ᱛᱮᱵᱚᱱ ᱥᱮᱪᱮᱫᱚᱜᱼᱟ, ᱱᱚᱝᱠᱟᱱ ᱢᱤᱫᱴᱟᱝ ᱚᱨᱜᱟᱱᱟᱭᱤᱡᱽ ᱛᱮᱭᱟᱨ ᱦᱩᱭᱩᱜᱼᱟ, ᱡᱟᱦᱟᱸ ᱫᱚ ᱟᱵᱚ ᱨᱩ ᱨᱟᱦᱟ ᱮᱱᱮᱡ ᱥᱮᱨᱮᱧ ᱛᱷᱤᱭᱳᱨᱤ ᱮᱱᱰ ᱯᱨᱮᱠᱴᱤᱠᱟᱞ ᱵᱷᱟᱵᱽ ᱛᱮᱵᱚᱱ ᱥᱮᱪᱮᱫ ᱫᱟᱲᱮᱭᱟᱜᱼᱟ᱾ ᱱᱚᱜᱼᱚ ᱱᱚᱣᱟ ᱪᱤᱱᱛᱟᱹ ᱫᱷᱟᱨᱟ ᱠᱟᱛᱮ ᱱᱚᱣᱟ ᱥᱟᱹᱛ ᱥᱟᱯᱲᱟᱣ ᱦᱩᱭ ᱠᱟᱱᱟ᱾ ᱟᱵᱚ ᱵᱚᱱ ᱧᱮᱞ ᱧᱟᱢ ᱮᱫᱟ ᱤᱴᱟᱹᱝ ᱡᱷᱟᱲᱟᱝᱚᱜ ᱠᱟᱱᱟ ᱨᱩ ᱮᱱᱮᱡ ᱥᱮᱨᱮᱧ, ᱚᱱᱟ ᱜᱮ ᱛᱚᱞ ᱩᱨᱤᱡ ᱞᱟᱹᱜᱤᱫ ᱛᱮ ᱱᱚᱣᱟ ᱥᱟᱹᱛ ᱥᱟᱯᱲᱟᱣ ᱦᱩᱭ ᱠᱟᱱᱟ᱾ ᱛᱚ ᱩᱱ ᱚᱠᱛᱚ 2017 ᱨᱮᱫᱚ ᱨᱮᱡᱤᱥᱴᱟᱨ ᱠᱚᱨᱟᱣ ᱦᱩᱭᱱᱟ, ᱡᱟᱦᱟᱸ ᱫᱚ ᱴᱨᱟᱥᱴ ᱮᱠᱴ ᱞᱮᱠᱟᱛᱮ, ᱴᱨᱟᱥᱴ ᱮᱠᱴ ᱞᱮᱠᱟᱛᱮ ᱨᱮᱡᱤᱥᱴᱟᱨ ᱦᱩᱭᱱᱟ᱾ ᱚᱱᱟ ᱛᱟᱭᱚᱢ ᱡᱟᱦᱟᱸ ᱱᱚᱰᱮᱱᱟᱜ ᱠᱟᱹᱢᱤ ᱦᱚᱨᱟ ᱮᱛᱚᱦᱚᱵ ᱮᱱᱟ, Santali Traditional Music and Dance Course, ᱱᱚᱣᱟ ᱢᱤᱫᱴᱟᱝ ᱠᱳᱨᱥ ᱢᱤᱫᱴᱟᱝ ᱰᱤᱡᱟᱭᱤᱱ ᱦᱩᱭᱱᱟ, ᱡᱟᱦᱟᱸ ᱫᱚ ᱟᱵᱚᱨᱮᱱ ᱠᱟᱹᱴᱤᱡ ᱠᱟᱹᱴᱤᱡ ᱢᱟᱹᱭ ᱵᱟᱹᱵᱩ ᱠᱷᱚᱱ ᱮᱛᱚᱦᱚᱵ ᱠᱟᱛᱮ ᱞᱟᱯᱷᱟᱝ ᱫᱷᱟᱹᱨᱤᱡ ᱡᱟᱦᱟᱸ ᱛᱤᱱᱟᱹᱜ ᱜᱮ ᱩᱢᱮᱨᱟᱱ ᱦᱚᱲ ᱠᱚ ᱚᱱᱟ ᱠᱚ ᱥᱮᱪᱮᱫ ᱫᱟᱲᱮᱭᱟᱜᱼᱟ᱾ ᱚᱱᱟ ᱥᱮᱪᱮᱫ ᱨᱮᱱᱟᱜ ᱦᱚᱨᱟ ᱫᱚ ᱱᱚᱝᱠᱟ ᱦᱮᱱᱟᱜᱼᱟ, ᱡᱟᱦᱟᱸ ᱫᱚ ᱞᱮᱵᱮᱞ 1 ᱮᱠᱫᱚᱢ ᱦᱩᱰᱤᱧ ᱩᱢᱮᱨ ᱠᱚ, ᱞᱮᱵᱮᱞ 2 ᱚᱱᱟ ᱠᱷᱚᱱ 5-6 ᱵᱚᱪᱷᱚᱨ ᱨᱮᱱ, 6-7 ᱵᱚᱪᱷᱚᱨ ᱨᱮᱱ, ᱚᱱᱟ ᱠᱚ ᱚᱱᱠᱟᱜᱮ ᱞᱮᱵᱮᱞ 3, ᱞᱮᱵᱮᱞ 4, ᱟᱨ ᱥᱟᱱᱟᱢ ᱠᱚ ᱞᱟᱹᱜᱤᱫ ᱫᱚ ᱯᱷᱟᱥᱴ ᱤᱭᱟᱨ, ᱱᱚᱜᱼᱚᱭ ᱯᱷᱟᱥᱴ ᱤᱭᱟᱨ, ᱚᱱᱟ ᱥᱟᱶ ᱚᱱᱟ ᱯᱚᱨᱮ ᱞᱟᱯᱷᱟᱝ ᱟᱨᱚ ᱞᱟᱦᱟ ᱤᱫᱤᱜ ᱠᱟᱱᱟ, second year, third year, fourth year, fifth year, sixth year, seven year, eight year ᱫᱷᱟᱹᱵᱤᱡ ᱚᱱᱠᱟ ᱢᱤᱫᱴᱟᱝ ᱠᱳᱨᱥ ᱰᱤᱡᱟᱭᱤᱱ ᱦᱩᱭᱱᱟ, ᱡᱟᱦᱟᱸ ᱫᱚ ᱟᱠᱚᱣᱟᱜ ᱩᱢᱮᱨ ᱥᱟᱶ ᱥᱟᱶᱛᱮ ᱱᱚᱣᱟ ᱦᱚᱸ ᱵᱟᱹᱭ ᱵᱟᱹᱭ ᱛᱮᱠᱚ ᱱᱚᱣᱟ ᱥᱮᱪᱮᱫ ᱫᱟᱲᱮᱭᱟᱜᱼᱟ᱾ ᱟᱨ ᱱᱚᱣᱟ ᱥᱮᱪᱮᱫ ᱦᱚᱨᱟ ᱫᱚ ᱱᱚᱝᱠᱟ ᱠᱞᱟᱥ ᱨᱮᱱᱟᱜ ᱥᱤᱥᱴᱮᱢ ᱫᱚ ᱛᱟᱦᱮᱸ ᱠᱟᱱᱟ, ᱨᱚᱵᱤᱵᱟᱨ ᱦᱤᱞᱳᱜ, ᱨᱚᱵᱤᱵᱟᱨ 10 ᱵᱟᱡᱟᱜ ᱠᱷᱚᱱ ᱛᱟᱨᱟᱥᱤᱧ 3 ᱵᱟᱡᱟᱜ ᱦᱟᱹᱵᱤᱡ ᱠᱞᱟᱥ ᱨᱮᱱᱟᱜ ᱚᱠᱛᱚ ᱫᱚ ᱢᱮᱱᱟᱜᱼᱟ᱾ ᱛᱚ ᱚᱱᱠᱟ ᱠᱟᱛᱮ ᱜᱮ ᱡᱟᱛᱮ ᱮᱴᱟᱜ ᱡᱟᱦᱟᱸ ᱡᱟᱹᱛ ᱠᱚ ᱥᱮ ᱪᱷᱟᱹᱛᱤᱠ ᱡᱟᱹᱛᱤ ᱠᱚ ᱩᱱᱠᱩᱣᱟᱜ ᱨᱩ ᱨᱟᱦᱟ ᱮᱱᱮᱡ ᱥᱮᱨᱮᱧ ᱡᱮᱢᱚᱱ ᱥᱚᱱᱤᱵᱟᱨ ᱠᱤᱝᱵᱟ ᱨᱚᱵᱤᱵᱟᱨ ᱦᱤᱞᱳᱜ ᱠᱚ ᱥᱮᱬᱟ ᱟᱠᱚᱣᱟ, ᱚᱱᱠᱟ ᱜᱮ ᱟᱵᱚᱣᱟᱜ ᱦᱚᱸ ᱚᱱᱟ ᱨᱚᱵᱤᱵᱟᱨ ᱦᱤᱞᱳᱜ ᱜᱚᱴᱟ ᱟᱠᱟᱱᱟ ᱡᱮ ᱨᱚᱵᱤᱵᱟᱨ ᱦᱤᱞᱳᱜ 10ᱴᱟ ᱠᱷᱚᱱᱟᱜ 3ᱴᱟ ᱠᱚ ᱥᱮᱬᱟᱭ ᱛᱟᱵᱚᱱᱟ ᱟᱨ ᱵᱟᱹᱠᱤ ᱫᱤᱱ ᱫᱚ ᱥᱠᱩᱞ ᱠᱚᱞᱮᱡᱽ ᱠᱚ ᱪᱟᱞᱟᱜ ᱛᱟᱵᱚᱱᱟ᱾ ᱚᱱᱠᱟ ᱠᱟᱛᱮ ᱜᱮ ᱮᱠᱫᱚᱢ ᱠᱟᱹᱴᱤᱡ ᱩᱢᱮᱨ ᱠᱷᱚᱱ ᱞᱟᱯᱷᱟᱝ ᱫᱷᱟᱹᱨᱤᱡ ᱱᱚᱝᱠᱟ ᱥᱮᱪᱮᱫ ᱦᱚᱨᱟ ᱥᱟᱹᱛ ᱥᱟᱯᱲᱟᱣ ᱦᱩᱭᱱᱟ᱾ ᱚᱱᱟ ᱥᱟᱶᱛᱮ ᱱᱚᱰᱮ ᱧᱮᱞᱮ ᱟᱨᱚ ᱢᱤᱫᱴᱟᱝ ᱠᱳᱨᱥ ᱤᱭᱟᱹ ᱦᱩᱭᱱᱟ ᱡᱮ ᱥᱟᱱᱛᱟᱞᱤ, ᱥᱯᱳᱠᱮᱱ ᱥᱟᱱᱛᱟᱞᱤ ᱣᱤᱛᱷ ᱚᱞᱪᱤᱠᱤ ᱞᱟᱨᱱᱤᱝ, ᱢᱟᱱᱮ ᱥᱟᱱᱛᱟᱲᱤ ᱛᱮ ᱨᱚᱲᱤᱧ ᱥᱮᱬᱟᱭᱟ, ᱚᱱᱟ ᱥᱟᱶᱛᱮ ᱚᱞᱪᱤᱠᱤ ᱦᱚᱸᱧ ᱥᱮᱪᱮᱫᱚᱜᱼᱟ᱾ ᱱᱚᱣᱟ ᱢᱤᱫᱴᱟᱝ ᱠᱳᱨᱥ, ᱱᱚᱣᱟ ᱫᱚ ᱥᱟᱨᱴᱤᱯᱷᱤᱠᱮᱴ ᱠᱳᱨᱥ 1 ᱵᱚᱪᱷᱚᱨ ᱨᱮᱱᱟᱜ᱾ ᱱᱚᱝᱠᱟ ᱞᱮᱠᱟᱛᱮ ᱱᱚᱣᱟ ᱢᱤᱫᱴᱟᱝ ᱥᱟᱹᱛ ᱥᱟᱯᱲᱟᱣ ᱦᱩᱭᱱᱟ, ᱡᱟᱦᱟᱸ ᱟᱵᱚ ᱵᱚᱱ ᱞᱟᱹᱭᱟ ᱡᱮ ᱥᱟᱱᱛᱟᱲᱤ ᱨᱚᱲᱤᱧ ᱵᱟᱲᱟᱭᱟ, ᱟᱫᱚ ᱪᱮᱫᱟᱜ ᱤᱧ ᱚᱱᱟ ᱫᱚ ᱫᱚᱦᱲᱟ ᱠᱟᱨᱛᱮᱧ ᱥᱮᱬᱟᱭᱟ? ᱢᱮᱱᱠᱷᱟᱱ ᱨᱚᱲ ᱥᱮᱬᱟ ᱞᱟᱹᱜᱤᱫ ᱛᱮᱦᱚᱸ ᱢᱤᱫᱴᱟᱝ ᱠᱟᱹᱨᱤᱠᱚᱞ ᱞᱟᱜᱟᱜᱼᱟ, ᱡᱟᱦᱟᱸ ᱫᱚ ᱟᱵᱚ ᱵᱚᱱ ᱟᱹᱛᱷᱟᱹᱲᱤᱭᱟᱹ ᱨᱚᱲ ᱜᱤᱰᱤ ᱟᱨ ᱥᱟᱢᱴᱟᱣ ᱥᱟᱺᱦᱤᱡ ᱨᱚᱲ, ᱱᱚᱣᱟ ᱟᱹᱰᱤ ᱜᱚᱴᱟᱝ ᱟᱵᱚ ᱵᱟᱵᱚᱱ ᱫᱟᱲᱮᱭᱟᱜᱼᱟ᱾ ᱵᱟᱝᱵᱚᱱ ᱫᱟᱲᱮᱭᱟᱜ ᱦᱚᱛᱮᱡ ᱛᱮᱜᱮ ᱡᱮᱢᱚᱱ ᱨᱮᱰᱤᱭᱳ ᱥᱮᱱᱴᱟᱨ, ᱴᱤᱵᱷᱤ ᱥᱮᱱᱴᱟᱨ, ᱚᱱᱠᱟᱱ ᱢᱤᱰᱤᱭᱟ ᱞᱟᱭᱤᱱ ᱨᱮ ᱚᱱᱠᱟᱱ ᱛᱤᱸᱜᱩ ᱠᱟᱛᱮ ᱥᱮ ᱚᱱᱟ ᱚᱱᱚᱨᱜᱚᱲ ᱠᱚᱱᱴᱤᱱᱤᱭᱩ ᱡᱟᱦᱟᱸ ᱨᱚᱲ, ᱚᱱᱟ ᱵᱟᱵᱚᱱ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱚᱱᱠᱟᱱᱟᱜ ᱴᱷᱟᱶ ᱨᱮ ᱥᱮᱞᱮᱫᱚᱜ ᱞᱟᱹᱜᱤᱫ ᱛᱮᱫᱚ ᱨᱚᱲ ᱮᱠᱟᱞ ᱥᱮᱬᱟ ᱞᱟᱹᱠᱛᱤ ᱠᱟᱱᱟ᱾ ᱟᱨ ᱵᱟᱝᱠᱷᱟᱱ ᱫᱚ ᱟᱹᱛᱷᱟᱹᱲᱤᱭᱟᱹ ᱵᱚᱱ ᱨᱚᱲᱟ, ᱚᱱᱟ ᱫᱚ ᱥᱟᱢᱴᱟᱣ ᱥᱟᱺᱦᱤᱡ ᱵᱟᱝ ᱦᱩᱭᱩᱜᱼᱟ᱾ ᱡᱟᱦᱟᱸ ᱫᱚ ᱜᱚᱴᱟ ᱫᱷᱟᱹᱨᱛᱤ ᱡᱟᱠᱟᱛ ᱨᱮ ᱚᱱᱟ ᱨᱚᱲ ᱟᱲᱟᱝ ᱯᱟᱥᱱᱟᱜᱼᱟ, ᱚᱱᱟ ᱥᱟᱢᱴᱟᱣ ᱥᱟᱺᱦᱤᱡ ᱨᱚᱲ ᱞᱟᱹᱜᱤᱫ ᱛᱮ ᱨᱚᱲ ᱥᱮᱬᱟ ᱥᱮᱪᱮᱫ ᱞᱟᱹᱠᱛᱤ ᱢᱮᱱᱟᱜᱼᱟ᱾ ᱛᱚ ᱚᱱᱟ ᱠᱚ ᱥᱟᱶ ᱥᱟᱶ ᱛᱮᱜᱮ ᱟᱨᱚ ᱠᱳᱨᱥ ᱪᱟᱞᱟᱜ ᱠᱟᱱᱟ ᱥᱮ ᱠᱚᱨᱟᱣ ᱦᱩᱭᱩᱜ ᱠᱟᱱᱟ, ᱡᱟᱦᱟᱸ ᱫᱚ ᱥᱯᱳᱠᱮᱱ ᱤᱝᱞᱤᱥ᱾ ᱚᱱᱟ ᱦᱚᱸ ᱱᱤᱭᱟᱹ ᱚᱠᱛᱚ ᱨᱮᱫᱚ ᱥᱮ ᱯᱮᱱᱰᱟᱢᱤᱠ ᱥᱮ ᱠᱳᱨᱳᱱᱟ ᱚᱠᱛᱚ ᱨᱮ ᱱᱚᱣᱟ ᱚᱱᱞᱟᱭᱤᱱ ᱛᱟᱞᱟ ᱛᱮᱜᱮ ᱥᱮᱪᱮᱫ ᱦᱚᱨᱟ ᱪᱟᱞᱟᱣ ᱟᱠᱟᱱᱟ᱾ ᱛᱚ ᱚᱱᱟ ᱦᱚᱸ ᱱᱤᱛᱚᱜ ᱫᱚ ᱥᱯᱳᱠᱮᱱ ᱤᱝᱞᱤᱥ ᱦᱚᱸ ᱟᱵᱚ ᱡᱷᱟᱲᱜᱨᱟᱢ ᱨᱮᱵᱚᱱ ᱥᱮᱬᱟᱭᱟ ᱱᱚᱣᱟ ᱥᱟᱢᱫᱟ ᱦᱟᱜ ᱥᱮᱪᱮᱫ ᱟᱠᱷᱲᱟ ᱠᱷᱚᱱᱟᱜ ᱜᱮ᱾ ᱦᱤᱡᱩᱜ ᱠᱟᱱ ᱫᱟᱨᱟᱭ ᱠᱟᱱ ᱥᱮᱨᱢᱟ ᱠᱷᱚᱱ ᱫᱚ ᱚᱱᱟ ᱫᱚ ᱥᱮᱱᱴᱟᱨ ᱨᱮᱜᱮ ᱵᱚᱱ ᱥᱮᱬᱟ ᱫᱟᱲᱮᱭᱟᱜᱼᱟ ᱥᱯᱳᱠᱮᱱ ᱤᱝᱞᱤᱥ ᱦᱚᱸ᱾ ᱛᱚ ᱚᱱᱠᱟ ᱜᱮ ᱟᱨᱦᱚᱸ ᱢᱤᱫᱴᱟᱝ ᱠᱳᱨᱥ ᱠᱟᱹᱢᱤ ᱦᱚᱨᱟ ᱪᱟᱞᱟᱜ ᱠᱟᱱᱟ ᱜᱮᱭᱟ, ᱢᱟᱱᱮ ᱠᱳᱨᱥ ᱪᱟᱞᱟᱜ ᱠᱟᱱᱟ, ᱡᱟᱦᱟᱸ ᱫᱚ Teachers Training Program in Santali Traditional Music and Dance᱾ ᱱᱚᱣᱟ 2 ᱥᱮᱨᱢᱟ ᱨᱮᱱᱟᱜ ᱱᱚᱣᱟ ᱰᱤᱯᱞᱳᱢᱟ ᱠᱳᱨᱥ ᱛᱮᱭᱟᱨ ᱦᱩᱭ ᱠᱟᱱᱟ, ᱡᱟᱦᱟᱸ ᱫᱚ ᱡᱟᱦᱟᱸᱭ ᱟᱵᱚᱨᱮᱱ ᱠᱚ ᱜᱟᱹᱠᱷᱩᱲᱤᱭᱟᱹ ᱡᱩᱫᱤ ᱠᱚ ᱵᱟᱰᱟᱭ ᱜᱮᱛᱟ ᱵᱚᱱᱟ, ᱚᱱᱠᱟᱱ ᱠᱚ ᱞᱟᱹᱜᱤᱫ ᱛᱮ ᱱᱚᱣᱟ 2 ᱥᱮᱨᱢᱟ ᱥᱮᱪᱮᱫ ᱦᱚᱨᱟ ᱠᱟᱛᱮ ᱟᱨᱦᱚᱸ ᱵᱷᱟᱜᱮ ᱧᱚᱜ ᱩᱱᱤ ᱥᱮᱬᱟ ᱦᱚᱪᱚ ᱫᱟᱲᱮᱭᱟᱠᱚᱣᱟᱭ, ᱱᱚᱣᱟ ᱠᱮᱯᱟᱵᱤᱞᱤᱴᱤ ᱛᱮᱭᱟᱨ ᱦᱚᱪᱚ ᱞᱟᱹᱜᱤᱫ ᱛᱮ ᱱᱚᱣᱟ ᱥᱮᱪᱮᱫ ᱠᱳᱨᱥ ᱴᱟᱜ ᱛᱮᱭᱟᱨ ᱦᱩᱭ ᱠᱟᱱᱟ᱾ ᱛᱚ ᱦᱚᱸᱜᱼᱚ ᱱᱚᱣᱟ ᱠᱳᱨᱥ ᱠᱚ ᱰᱤᱡᱟᱭᱤᱱ ᱠᱟᱛᱮ ᱜᱮ ᱞᱟᱦᱟ ᱠᱟᱹᱢᱤ ᱦᱚᱨᱟ ᱮᱛᱚᱦᱚᱵ ᱟᱠᱟᱱᱟ, ᱡᱟᱦᱟᱸ ᱫᱚ ᱦᱟᱯᱮᱱ ᱫᱤᱱ ᱟᱵᱚᱱᱟᱜ ᱨᱩ ᱨᱟᱦᱟ ᱮᱱᱮᱡ ᱥᱮᱨᱮᱧ ᱛᱟᱞᱟᱛᱮ ᱠᱚᱞᱮᱡᱽ ᱨᱮ, ᱥᱠᱩᱞ ᱨᱮ, ᱤᱭᱩᱱᱤᱵᱷᱟᱨᱥᱤᱴᱤ ᱨᱮᱵᱚᱱ ᱥᱮᱪᱮᱫ ᱫᱟᱲᱮ ᱦᱚᱪᱚ ᱟᱠᱚᱣᱟ ᱟᱨ ᱟᱵᱚᱱᱟᱜ ᱠᱳᱨᱥ ᱦᱚᱸ ᱚᱸᱰᱮ ᱵᱚᱱ ᱪᱟᱹᱞᱩ ᱦᱚᱪᱚ ᱫᱟᱲᱮᱭᱟᱜ ᱢᱟ᱾ ᱚᱱᱟ ᱞᱟᱹᱜᱤᱫ ᱛᱮ ᱱᱚᱰᱮ ᱡᱟᱦᱟᱸ ᱠᱳᱨᱥ ᱨᱮᱱᱟᱜ ᱯᱨᱚᱥᱮᱥ ᱫᱚ ᱱᱚᱝᱠᱟ, ᱛᱷᱤᱭᱳᱨᱤ ᱮᱱᱰ ᱯᱨᱮᱠᱴᱤᱠᱮᱞ᱾ ᱡᱟᱦᱟᱸ ᱵᱚᱱ ᱥᱮᱬᱟᱭᱟ ᱨᱩ, ᱮᱱᱮᱡ, ᱥᱮᱨᱮᱧ ᱛᱮ, ᱚᱱᱟᱜᱮ ᱛᱷᱤᱭᱳᱨᱤ, ᱢᱟᱱᱮ ᱚᱞ ᱵᱮᱞ ᱯᱟᱦᱴᱟ ᱪᱮᱫ ᱞᱮᱠᱟ ᱚᱱᱟ ᱨᱮᱱᱟᱜ ᱚᱞ ᱵᱮᱞ ᱦᱩᱭᱩᱜ ᱠᱟᱱᱟ, ᱚᱱᱟ ᱨᱮᱱᱟᱜ ᱚᱞ ᱵᱮᱞ ᱯᱟᱦᱴᱟ ᱵᱚᱱ ᱥᱮᱬᱟᱭᱟ᱾ ᱛᱟᱨᱯᱚᱨᱮ ᱚᱱᱟ ᱨᱮᱱᱟᱜ ᱯᱨᱮᱠᱴᱤᱠᱮᱞ ᱪᱮᱫ ᱞᱮᱠᱟ ᱩᱫᱩᱜ ᱥᱚᱫᱚᱨ ᱫᱟᱵᱚᱱ, ᱚᱱᱟ ᱦᱚᱸᱵᱚᱱ ᱥᱮᱬᱟᱭᱟ᱾ ᱚᱠᱟ ᱛᱤᱱᱟᱹᱜ ᱛᱟᱞ, ᱛᱤᱱᱟᱹᱜ ᱢᱟᱛᱨᱟ, ᱛᱤᱱᱟᱹᱜ ᱚᱠᱟ ᱞᱚᱭ ᱛᱮ ᱪᱟᱞᱟᱜ ᱠᱟᱱᱟ, ᱚᱱᱠᱟ ᱞᱮᱠᱟᱛᱮ ᱞᱟᱦᱟ ᱛᱷᱤᱭᱳᱨᱤ ᱱᱚᱞᱮᱡᱽ ᱵᱚᱱ ᱦᱟᱛᱟᱣᱟ, ᱚᱱᱟ ᱞᱮᱠᱟᱛᱮ ᱚᱱᱟ ᱯᱨᱮᱠᱴᱤᱠᱮᱞ ᱵᱚᱱ ᱥᱮᱬᱟᱭᱟ᱾ ᱛᱚ ᱦᱚᱸᱜᱼᱚ ᱱᱚᱝᱠᱟ ᱱᱚᱣᱟ ᱠᱳᱨᱥ ᱠᱚ ᱪᱟᱞᱟᱣ ᱤᱫᱤᱜ ᱠᱟᱱᱟ᱾ ᱱᱚᱣᱟ ᱨᱮᱱᱟᱜ ᱵᱨᱟᱧᱪ ᱱᱤᱛᱚᱜ ᱡᱟᱦᱟᱸ ᱠᱚᱨᱮ ᱢᱮᱱᱟᱜ ᱟᱠᱟᱫᱟ, ᱚᱱᱟ ᱫᱚ ᱢᱮᱫᱽᱱᱤᱯᱩᱨ, ᱜᱳᱣᱟᱞᱛᱳᱲ, ᱵᱟᱞᱤᱠᱩᱱᱤᱭᱟᱹ ᱨᱮ, ᱟᱨ ᱠᱷᱚᱲᱚᱜᱽᱯᱩᱨ ᱨᱮ, ᱟᱨ ᱱᱚᱰᱮ ᱡᱷᱟᱲᱜᱨᱟᱢ᱾ ᱢᱮᱱᱠᱷᱟᱱ ᱠᱳᱨᱳᱱᱟ ᱢᱟᱲᱟᱝ ᱚᱠᱛᱚ ᱨᱮᱫᱚ ᱟᱨᱚ ᱛᱟᱦᱮᱸ ᱠᱟᱱ ᱛᱟᱦᱮᱸᱫ, ᱵᱮᱞᱯᱟᱦᱟᱲᱤ ᱨᱮ, ᱵᱟᱨᱟᱥᱚᱛ ᱨᱮ, ᱴᱷᱟᱠᱩᱨᱯᱩᱠᱩᱨ ᱨᱮ ᱛᱟᱦᱮᱸ ᱠᱟᱱᱟ, ᱢᱮᱱᱠᱷᱟᱱ ᱠᱳᱨᱳᱱᱟ ᱚᱠᱛᱚ ᱨᱮ ᱱᱚᱣᱟ ᱠᱚᱫᱚ ᱦᱟᱹᱯᱤᱫ ᱟᱠᱟᱱᱟ᱾ ᱢᱮᱱᱠᱷᱟᱱ ᱟᱨᱚ ᱱᱚᱣᱟ ᱜᱮ ᱫᱚᱲᱦᱟ ᱛᱮ ᱟᱨᱚ ᱪᱟᱹᱞᱩ ᱨᱮᱱᱟᱜ ᱨᱤᱠᱟᱹ ᱦᱩᱭᱩᱜ ᱠᱟᱱᱟ, ᱡᱟᱛᱮ ᱟᱵᱚ ᱵᱟᱹᱭ ᱵᱟᱹᱭ ᱛᱮ ᱜᱚᱴᱟ ᱵᱷᱟᱨᱚᱛ ᱫᱤᱥᱚᱢ ᱨᱮ ᱱᱚᱣᱟ ᱥᱮᱪᱮᱫ ᱟᱠᱷᱲᱟ ᱵᱚᱱ ᱪᱟᱹᱞᱩ ᱦᱚᱪᱚ ᱫᱟᱲᱮᱭᱟᱜ ᱢᱟ᱾ ᱛᱚ ᱱᱚᱜᱼᱚ ᱱᱟ ᱠᱳᱨᱥ ᱠᱚ ᱪᱟᱞᱟᱣ ᱤᱫᱤ ᱦᱩᱭᱩᱜ ᱠᱟᱱᱟ᱾ ᱮᱵᱟᱨ ᱱᱚᱣᱟ ᱜᱮ ᱵᱟᱹᱭ ᱵᱟᱹᱭ ᱛᱮ ᱱᱚᱣᱟ ᱮᱱᱮᱡ ᱥᱮᱨᱮᱧ ᱞᱟᱯᱷᱟᱝ ᱥᱮᱫ ᱤᱫᱤ ᱪᱟᱪᱞᱟᱣ ᱞᱟᱹᱜᱤᱫ ᱛᱮ ᱢᱟᱱᱚᱛᱟᱱ ᱜᱚᱢᱠᱮ ᱠᱚ ᱫᱤᱥ ᱦᱩᱫᱤᱥ ᱠᱚ ᱮᱢ ᱥᱚᱫᱚᱨ ᱟᱵᱚᱱᱟ᱾ ᱢᱮᱱᱠᱷᱟᱱ ᱥᱟᱢᱫᱟ ᱚᱠᱟ ᱞᱮᱠᱟᱛᱮ ᱵᱮᱨᱮᱫ ᱨᱟᱠᱟᱵ ᱮᱱᱟ ᱥᱮ ᱪᱮᱫ ᱞᱮᱠᱟ ᱪᱤᱱᱛᱟᱹ ᱵᱷᱟᱵᱽᱱᱟ ᱦᱩᱭᱮᱱᱟ, ᱚᱱᱟ ᱠᱟᱹᱴᱤᱡ ᱢᱟᱪᱷᱟ ᱛᱮᱵᱚᱱ ᱟᱸᱡᱚᱢᱟ᱾ ᱱᱚᱰᱮ ᱱᱚᱰᱮ ᱡᱟᱦᱟᱸᱭ ᱨᱩᱥᱤᱠᱟ ᱜᱩᱨᱩ ᱠᱟᱞᱤᱨᱟᱢ ᱢᱟᱱᱰᱤ ᱦᱮᱡ ᱥᱮᱴᱮᱨ ᱟᱠᱟᱱ ᱛᱟᱵᱚᱱᱟᱭ ᱥᱮ ᱢᱮᱱᱟᱭ ᱛᱟᱵᱚᱱᱟ, ᱩᱱᱤ ᱫᱚ ᱤᱧ ᱡᱟᱱᱟᱢ ᱫᱟᱛᱟ ᱥᱮ ᱵᱟᱵᱟ᱾ ᱛᱚ ᱩᱱᱤᱭᱟᱜ ᱩᱭᱦᱟᱹᱨ ᱫᱤᱥᱟᱹ ᱛᱟᱦᱮᱸ ᱠᱟᱱ ᱛᱟᱭᱟ ᱡᱮ ᱨᱩ ᱨᱟᱦᱟ ᱮᱱᱮᱡ ᱥᱮᱨᱮᱧ ᱛᱮ ᱥᱠᱩᱞ ᱵᱮᱨᱮᱫ᱾ ᱢᱮᱱᱠᱷᱟᱱ ᱩᱱ ᱚᱠᱛᱚ ᱨᱮ ᱟᱡ ᱫᱚᱢᱮ ᱜᱮ ᱮᱱᱮᱡ ᱥᱮᱨᱮᱧ ᱮ ᱪᱟᱨᱪᱟᱣᱮᱫ ᱛᱟᱦᱮᱸᱫ᱾ ᱮᱱᱮᱡ ᱥᱮᱨᱮᱧ ᱪᱟᱨᱪᱟᱣ ᱚᱠᱛᱚ ᱨᱮ ᱟᱛᱳ ᱚᱲᱟᱜ ᱨᱮ ᱛᱟᱦᱮᱸ ᱠᱟᱛᱮ ᱫᱚᱢᱮ ᱮᱱᱮᱡ ᱥᱮᱨᱮᱧ ᱪᱟᱨᱪᱟᱣᱮᱫ ᱛᱟᱦᱮᱸᱫ, ᱡᱟᱦᱟᱸ ᱫᱚ ᱟᱭᱟᱜ ᱪᱤᱱᱛᱟᱹ ᱵᱷᱟᱵᱽᱱᱟ ᱛᱟᱦᱮᱸ ᱠᱟᱱ ᱛᱟᱭᱟ ᱡᱮ ᱮᱱᱮᱡ ᱥᱮᱨᱮᱧ ᱥᱮᱬᱟ ᱟᱠᱚ ᱜᱮ ᱦᱩᱭᱩᱜᱼᱟ᱾ ᱟᱛᱳ ᱚᱠᱛᱚ ᱨᱮᱫᱚ, ᱛᱟᱦᱮᱱ ᱚᱠᱛᱚ ᱨᱮᱫᱚ ᱦᱟᱱᱟ ᱵᱤᱵᱷᱤᱱᱱᱚ ᱫᱚᱝ ᱥᱟᱞ, ᱞᱟᱜᱽᱬᱮ ᱥᱟᱞ, ᱵᱤᱵᱷᱤᱱᱱᱚ ᱚᱠᱛᱚ ᱨᱮ ᱪᱟᱞᱟᱣ ᱠᱟᱛᱮ ᱥᱮᱬᱟ ᱞᱮᱫᱟᱭ᱾ ᱟᱫᱚ ᱟᱡ ᱢᱟᱭ ᱥᱮᱬᱟ ᱠᱮᱫ, ᱢᱮᱱᱠᱷᱟᱱ ᱟᱨᱚ ᱦᱚᱲᱮ ᱪᱮᱫ ᱞᱮᱠᱟᱛᱮ ᱥᱮᱬᱟ ᱟᱠᱚᱣᱟᱭ, ᱩᱱᱤᱭᱟᱜ ᱪᱤᱱᱛᱟᱹ ᱫᱷᱟᱨᱟ, ᱱᱚᱣᱟ ᱩᱭᱦᱟᱹᱨ ᱫᱤᱥᱟᱹ ᱦᱚᱴᱟᱛ ᱥᱮ ᱴᱟᱴᱠᱟ ᱜᱮ ᱦᱮᱡ ᱟᱫᱮᱭᱟ᱾ ᱢᱤᱫ ᱚᱠᱛᱚ ᱜᱟᱹᱭ ᱡᱟᱜᱟᱣ ᱠᱚ ᱪᱟᱞᱟᱣ ᱞᱮᱱ ᱛᱟᱦᱮᱸᱫ ᱟᱡ ᱨᱮᱱ ᱥᱤᱱᱤᱭᱟᱨ ᱠᱚᱦᱚᱸ ᱥᱟᱶᱛᱮ᱾ ᱩᱱ ᱚᱠᱛᱚ ᱢᱤᱫᱴᱟᱝ ᱵᱟᱵᱚᱱᱰᱤᱦᱟᱹ ᱢᱤᱫᱴᱟᱝ ᱵᱤᱨ ᱯᱷᱟᱸᱠ ᱢᱮᱱᱟᱜᱼᱟ, ᱚᱱᱮ ᱚᱸᱰᱮ ᱠᱷᱟᱹᱡᱟᱹᱲᱤ ᱯᱤᱴᱷᱟᱹ ᱠᱚᱠᱚ ᱦᱟᱹᱴᱤᱧ ᱠᱟᱱ ᱛᱟᱦᱮᱸᱫ᱾ ᱩᱱ ᱚᱠᱛᱚ ᱨᱮ ᱦᱟᱹᱴᱤᱧ ᱠᱚᱫᱚ ᱠᱚ, ᱥᱤᱱᱤᱭᱟᱨ ᱠᱚᱫᱚ ᱠᱚ ᱦᱟᱹᱴᱤᱧᱮᱫ ᱠᱟᱱ ᱠᱤᱱᱟ, ᱟᱡ ᱵᱟᱹᱛᱟᱹᱲᱤ ᱚᱠᱛᱚ ᱨᱮᱫᱚ ᱩᱱ ᱫᱚ ᱞᱟᱹᱭᱫᱟ, "ᱦᱟᱯᱮ ᱱᱤᱭᱟᱹ ᱚᱠᱛᱚ ᱨᱮ ᱠᱟᱹᱴᱤᱡ ᱵᱚᱱ ᱨᱩ ᱮᱱᱮᱡ ᱥᱮᱨᱮᱧ ᱞᱮᱜᱮ᱾" ᱩᱱ ᱥᱚᱢᱚᱭ ᱫᱚ ᱨᱮᱭᱟᱲ ᱨᱟᱵᱟᱝ ᱚᱠᱛᱚ ᱨᱮ, ᱩᱱ ᱥᱚᱢᱚᱭ ᱠᱟᱱᱛᱷᱟ ᱛᱮ ᱚᱠᱚᱭ ᱢᱤᱫ ᱦᱚᱲ ᱫᱟᱲᱦᱤ ᱜᱚᱫ ᱮᱱᱟᱭ ᱟᱨ ᱨᱩᱥᱤᱠᱟ ᱜᱩᱨᱩ ᱫᱚ ᱛᱩᱢᱫᱟᱜ ᱮ ᱥᱟᱵ ᱜᱚᱫ ᱠᱮᱫᱟᱭ ᱟᱨ ᱠᱟᱨᱟᱢ ᱮ ᱛᱚᱲᱟᱣ ᱜᱚᱫ ᱠᱮᱫᱟ᱾ ᱩᱱᱠᱷᱟᱱ ᱜᱮ ᱠᱟᱨᱟᱢ ᱛᱚᱲᱟᱣ ᱛᱮ ᱵᱮᱥ ᱨᱟᱹᱥᱠᱟᱹ ᱥᱟᱺᱦᱤᱡ ᱠᱚ ᱫᱚᱱ ᱟᱹᱪᱩᱨ ᱜᱚᱫ ᱠᱮᱫᱟ᱾ ᱚᱱᱟ ᱨᱟᱹᱥᱠᱟᱹ ᱨᱚᱢᱚᱡᱽ ᱛᱮᱜᱮ ᱟᱹᱰᱤ ᱨᱟᱹᱥᱠᱟᱹᱭᱮᱱ ᱠᱷᱟᱱ ᱠᱚ, ᱠᱷᱩᱵ ᱵᱷᱟᱜᱮ ᱵᱩᱡᱷᱟᱹᱜ ᱠᱟᱱᱟ᱾ ᱛᱚ ᱛᱟᱦᱚᱞᱮ ᱢᱤᱫ ᱫᱤᱱ ᱦᱤᱞᱳᱜ ᱫᱚ ᱟᱵᱚ ᱫᱤᱱᱟᱹᱢ ᱦᱤᱞᱳᱜ ᱟᱠᱷᱲᱟ ᱨᱮᱵᱚᱱ ᱪᱟᱨᱪᱟᱣᱟ, ᱛᱟᱦᱚᱞᱮ ᱠᱷᱟᱱ ᱵᱷᱟᱜᱮ ᱧᱚᱜ ᱟᱨᱚ ᱵᱚᱱ ᱥᱮᱬᱟ ᱫᱟᱲᱮᱭᱟᱜᱼᱟ᱾ ᱚᱱᱟ ᱥᱚᱦᱨᱟᱭ ᱯᱟᱨᱚᱢ ᱠᱟᱛᱮ ᱛᱟᱨ ᱯᱚᱨᱚᱵᱚᱨᱛᱤ ᱚᱠᱛᱚ ᱨᱮ ᱢᱟᱱᱮ ᱟᱛᱳ ᱨᱮᱱ ᱠᱚᱲᱟ ᱜᱤᱫᱽᱨᱟᱹ ᱠᱚ ᱟᱛᱮ ᱩᱱᱠᱩ ᱥᱮᱬᱟ ᱟᱫ ᱠᱚᱣᱟ᱾ ᱥᱮᱬᱟ ᱠᱟᱛᱮ ᱜᱮ ᱢᱤᱫᱴᱟᱝ ᱴᱤᱢ ᱮ ᱥᱮ ᱫᱚᱞ ᱮ ᱛᱮᱭᱟᱨ ᱠᱮᱫᱟ, ᱡᱟᱦᱟᱸ ᱫᱚ ᱵᱮᱞᱯᱟᱦᱟᱲᱤ ᱨᱮ ᱢᱮᱱᱟᱜ ᱠᱨᱤᱥᱱᱚᱯᱩᱨ ᱟᱛᱳ ᱥᱮ ᱪᱤᱛᱨᱤ ᱜᱷᱩᱴᱩ ᱟᱛᱳ ᱨᱮ ᱩᱱᱠᱩ ᱠᱚᱲᱟ ᱜᱤᱫᱽᱨᱟᱹ ᱠᱚ ᱟᱛᱮ ᱮ ᱥᱟᱹᱛ ᱥᱟᱯᱲᱟᱣ ᱞᱮᱫᱟ᱾ ᱚᱱᱟ ᱛᱟᱭᱚᱢ ᱚᱸᱰᱮ ᱟᱡᱨᱮᱱ ᱵᱟᱨᱭᱟ ᱜᱩᱨᱩ, ᱢᱟᱱᱮ ᱪᱮᱞᱟ ᱦᱚᱸᱭ ᱛᱮᱭᱟᱨ ᱞᱮᱫ ᱠᱤᱱᱟ, ᱡᱟᱦᱟᱸ ᱫᱚ ᱢᱤᱫ ᱫᱚ ᱢᱮᱱᱟᱭ ᱜᱮᱭᱟ ᱥᱟᱦᱮᱵᱽ ᱨᱟᱢ ᱴᱩᱰᱩ ᱟᱨ ᱢᱤᱫ ᱫᱚ ᱜᱩᱨ ᱟᱠᱟᱱ ᱫᱷᱟᱱᱚ ᱵᱮᱥᱨᱟ᱾ ᱛᱚ ᱱᱩᱜᱼᱩ ᱱᱩᱠᱤᱱ ᱪᱮᱞᱟᱭ ᱛᱮᱭᱟᱨ ᱞᱮᱫ ᱠᱤᱱ ᱛᱟᱦᱮᱸᱫ ᱩᱱ ᱚᱠᱛᱚ ᱨᱮ᱾ ᱛᱟᱨᱯᱚᱨᱮ ᱟᱡ ᱦᱚᱸᱭ ᱫᱤᱥᱟᱹ ᱞᱮᱫ ᱛᱟᱦᱮᱸᱫ ᱡᱮ ᱜᱟᱹᱭ ᱜᱩᱯᱤ ᱚᱠᱛᱚ ᱨᱮ ᱩᱱ ᱥᱚᱢᱚᱭ ᱡᱮ ᱮᱱᱮᱡ ᱥᱮᱨᱮᱧ ᱦᱚᱸ ᱚᱱᱟ ᱠᱚᱨᱮ ᱪᱟᱨᱪᱟᱣᱮᱫ ᱛᱟᱦᱮᱸᱫ᱾ ᱢᱮᱱᱠᱷᱟᱱ ᱢᱤᱫ ᱫᱤᱱ ᱩᱭᱦᱟᱹᱨ ᱠᱮᱫᱟ ᱡᱮ ᱨᱮᱰᱤᱭᱳ ᱨᱮ ᱫᱤᱱ ᱦᱚᱸ ᱴᱟᱲᱟᱝ ᱴᱟᱲᱟᱝ ᱠᱚ ᱟᱸᱡᱚᱢᱚᱜᱼᱟ, ᱤᱧ ᱚᱸᱰᱮ ᱛᱤᱥᱤᱧ ᱮᱱᱮᱡ ᱥᱮᱨᱮᱧᱟ? ᱩᱱ ᱚᱠᱛᱚ ᱨᱮ ᱟᱭᱟᱜ ᱩᱭᱦᱟᱹᱨ ᱫᱤᱥᱟᱹ ᱛᱮ ᱞᱟᱹᱭᱫᱟ, ᱪᱤᱠᱟᱹᱛᱮ ᱚᱸᱰᱮᱧ ᱥᱮᱴᱮᱨᱚᱜᱼᱟ? ᱛᱚ ᱠᱳᱞᱠᱟᱛᱟ ᱨᱮ ᱟᱫᱚ ᱪᱟᱞᱟᱣ ᱮᱱᱟᱭ, ᱡᱟᱦᱟᱸ ᱫᱚ ᱵᱤᱵᱷᱤᱱᱱᱚ ᱪᱟᱹᱠᱨᱤ ᱠᱷᱮᱛᱨᱚ ᱨᱮ᱾ ᱩᱱ ᱚᱠᱛᱚ ᱨᱮ ᱠᱳᱞᱠᱟᱛᱟ ᱨᱮ ᱪᱟᱞᱟᱣ ᱠᱟᱛᱮ ᱚᱸᱰᱮ ᱢᱮᱥ ᱛᱟᱦᱮᱸ ᱠᱟᱱᱟ ᱠᱩᱱᱰᱩᱞᱮᱱ ᱵᱷᱚᱵᱟᱱᱤᱯᱩᱨ᱾ ᱩᱱ ᱚᱠᱛᱚ ᱨᱮ ᱛᱟᱦᱮᱸ ᱛᱩᱞᱩᱡ ᱟᱫᱚ ᱞᱟᱹᱭᱫᱟᱭ, ᱱᱚᱰᱮ ᱛᱟᱦᱞᱮ ᱨᱮᱰᱤᱭᱳ ᱨᱤᱧ ᱥᱮᱨᱮᱧᱟ᱾ ᱛᱚ ᱚᱱᱠᱟ ᱞᱮᱠᱟᱛᱮ ᱟᱡ ᱨᱮᱱ ᱜᱟᱛᱮ ᱠᱚᱦᱚᱸ ᱚᱱᱟ ᱯᱷᱚᱨᱚᱢ ᱠᱚ ᱟᱹᱜᱩ ᱟᱫᱮ ᱛᱟᱦᱮᱸᱫ, ᱯᱷᱤᱞᱟᱯ ᱞᱮᱫ ᱛᱟᱦᱮᱸᱫ᱾ ᱢᱮᱱᱠᱷᱟᱱ 1975 ᱥᱟᱞ ᱨᱮᱫᱚ ᱨᱮᱰᱤᱭᱳ ᱟᱠᱷᱲᱟ ᱵᱮᱨᱮᱫ ᱞᱮᱱᱟ, ᱥᱟᱱᱛᱟᱲᱤ ᱟᱠᱷᱲᱟ᱾ 1976 ᱥᱟᱞ ᱨᱮ ᱚᱰᱤᱥᱚᱱ ᱮᱢ ᱪᱟᱞᱟᱣ ᱞᱮᱱᱟᱭ᱾ ᱩᱱ ᱚᱠᱛᱚ ᱨᱮ ᱚᱰᱤᱥᱚᱱ ᱮᱢᱚᱜ ᱚᱠᱛᱚ ᱨᱮ ᱟᱛᱳ ᱚᱲᱟᱜ ᱨᱮ ᱥᱮᱨᱮᱧ ᱯᱟᱹᱨᱠᱟᱹᱣ, ᱚᱱᱟ ᱢᱟᱭᱤᱠ ᱠᱮᱪᱟ ᱨᱮ ᱱᱚᱝᱠᱟ ᱵᱟᱝ ᱴᱷᱤᱠ ᱥᱟᱺᱦᱤᱡ ᱵᱟᱝ ᱮᱰᱡᱟᱥᱴ ᱞᱮᱱᱛᱮ, ᱡᱟᱨ ᱯᱷᱚᱞᱮ ᱚᱸᱰᱮ ᱩᱱ ᱚᱠᱛᱚ ᱨᱮᱫᱚ ᱠᱚ ᱯᱷᱮᱞ ᱞᱮᱫᱮᱭᱟ᱾ ᱢᱮᱱᱠᱷᱟᱱ ᱥᱮᱨᱮᱧ ᱡᱟᱦᱟᱸ ᱠᱚ ᱠᱩᱞᱤ ᱞᱮᱫᱮᱭᱟ, ᱡᱚᱛᱷᱟᱛ ᱜᱮ ᱮᱢ ᱞᱮᱫᱟᱭ, ᱢᱮᱱᱠᱷᱟᱱ ᱟᱠᱚᱣᱟᱜ ᱠᱮᱯᱟᱥᱤᱴᱤ ᱵᱟᱝ ᱦᱚᱛᱮᱡ ᱛᱮ ᱚᱱᱟ ᱫᱚ ᱯᱷᱮᱞ ᱞᱮᱫᱮ ᱛᱟᱦᱮᱸᱫ ᱠᱚ᱾ ᱢᱮᱱᱠᱷᱟᱱ ᱯᱚᱨᱚᱵᱚᱨᱛᱤ ᱨᱮ 1985 ᱥᱟᱞ ᱨᱮ 12 ᱯᱷᱮᱵᱽᱨᱩᱣᱟᱨᱤ ᱚᱠᱛᱚ ᱨᱮᱫᱚ ᱩᱱ ᱫᱚ ᱟᱨᱚ ᱟᱡ ᱨᱮᱱ ᱥᱟᱸᱜᱮ ᱫᱚᱞ ᱵᱚᱞᱚ ᱠᱟᱛᱮ ᱚᱰᱤᱥᱚᱱ ᱮ ᱪᱟᱞᱟᱣ ᱮᱱᱟ᱾ ᱩᱱ ᱚᱠᱛᱚ ᱚᱰᱤᱥᱚᱱ ᱮᱢ ᱠᱮᱫᱟᱭ᱾ ᱚᱰᱤᱥᱚᱱ ᱮᱢ ᱠᱟᱛᱮ ᱩᱱ ᱫᱚ ᱡᱟᱦᱟᱸᱭ ᱟᱡ ᱨᱮᱱ ᱫᱚᱞ ᱠᱚᱠᱚ ᱢᱮᱱ ᱮᱫᱟ ᱡᱮ ᱡᱷᱚᱛᱚ ᱵᱚᱱ ᱯᱨᱮᱠᱴᱤᱥ ᱠᱟᱫᱟ, ᱟᱫᱚ ᱠᱟᱨᱟᱢ ᱠᱚᱫᱚ ᱵᱟᱵᱚᱱ ᱯᱨᱮᱠᱴᱤᱥᱟ᱾ ᱢᱩᱪᱟᱹᱫ ᱨᱮ ᱥᱮᱭ ᱠᱟᱨᱟᱢ ᱜᱮᱠᱚ ᱠᱩᱞᱤ ᱠᱮᱫ ᱠᱚᱣᱟ᱾ ᱠᱩᱞᱤ ᱚᱠᱛᱚ ᱨᱮ ᱟᱡ ᱨᱮᱱ ᱫᱚᱞ ᱠᱚᱫᱚ ᱠᱚ ᱪᱮᱫ ᱦᱚᱸ ᱛᱚ ᱵᱟᱠᱚ ᱞᱟᱹᱭ ᱫᱟᱲᱮᱭᱟᱜ ᱠᱟᱱᱟ ᱪᱮᱫ ᱵᱚᱱ ᱪᱤᱠᱟᱹᱭᱟ᱾ ᱟᱫᱚ ᱡᱮᱦᱮᱛᱩ ᱨᱩᱥᱤᱠᱟ ᱜᱩᱨᱩ ᱫᱚ ᱦᱟᱱᱮ ᱟᱛᱳ ᱚᱲᱟᱜ ᱠᱷᱚᱱ ᱜᱮ ᱠᱟᱨᱟᱢ ᱫᱚ ᱵᱷᱟᱜᱮ ᱞᱮᱠᱟᱭ ᱥᱚᱲᱠᱚ ᱟᱠᱟᱫ ᱛᱟᱦᱮᱸᱫ, ᱩᱱ ᱚᱠᱛᱚ ᱟᱫᱚ ᱠᱟᱨᱟᱢ ᱠᱚ ᱠᱩᱞᱤ ᱠᱮᱫᱮᱭᱟ, "ᱢᱟ ᱢᱤᱫᱴᱟᱝ ᱠᱟᱨᱟᱢ ᱥᱮᱨᱮᱧ ᱢᱮ᱾" ᱛᱟᱦᱞᱮ ᱚᱰᱤᱥᱚᱱ ᱨᱮ ᱠᱟᱨᱟᱢ ᱡᱚᱠᱷᱚᱱ ᱥᱮᱨᱮᱧ ᱢᱮ, ᱩᱱ ᱚᱠᱛᱚ ᱩᱱᱤ ᱡᱟᱦᱟᱸᱭ ᱯᱚᱨᱤᱠᱠᱷᱚᱠ, ᱩᱱᱤ ᱜᱮ ᱟᱨᱚ ᱠᱩᱞᱤ ᱫᱚᱦᱲᱟ ᱠᱮᱫᱮᱭᱟ, "ᱟᱪᱪᱷᱟ ᱜᱚᱢᱠᱮ, ᱠᱟᱨᱟᱢ ᱢᱟᱧ ᱥᱮᱨᱮᱧᱟ, ᱚᱠᱟ ᱚᱠᱛᱚ ᱨᱮᱧ ᱥᱮᱨᱮᱧᱟ?" ᱛᱚ ᱯᱚᱨᱤᱠᱠᱷᱚᱠ ᱦᱚᱸ ᱩᱱ ᱫᱚ ᱵᱟᱭ ᱩᱭᱦᱟᱹᱨ ᱫᱟ ᱥᱮ ᱚᱠᱟ ᱚᱠᱛᱚ, ᱚᱠᱛᱚ ᱵᱟᱭ ᱵᱩᱡᱷᱟᱹᱣ ᱫᱟᱲᱮᱭᱟᱜ ᱠᱟᱱᱟ᱾ ᱛᱚ 5 ᱢᱤᱱᱤᱴ ᱜᱟᱱ ᱯᱚᱨᱤᱠᱠᱷᱚᱠ ᱦᱚᱸᱭ ᱛᱷᱤᱨ ᱛᱷᱟᱨ ᱞᱮᱱ ᱛᱟᱦᱮᱸᱫ᱾ ᱛᱟᱨᱯᱚᱨᱮ ᱞᱟᱹᱭ ᱵᱩᱡᱷᱟᱹᱣ ᱟᱫᱮᱭᱟᱭ ᱡᱮ ᱵᱤᱱᱛᱤ ᱚᱠᱛᱚ ᱥᱮ ᱠᱟᱨᱟᱢ ᱟᱹᱜᱩ ᱚᱠᱛᱚ ᱥᱮ ᱟᱠᱷᱲᱟ ᱨᱮᱱᱟᱜ ᱚᱠᱛᱚ ᱥᱮ ᱠᱟᱨᱟᱢ ᱵᱚᱦᱮᱞ ᱚᱠᱛᱚ ᱥᱮ ᱚᱠᱟ ᱚᱠᱛᱚ ᱨᱮᱱᱟᱜ᱾ ᱩᱱ ᱥᱚᱢᱚᱭ ᱵᱩᱡᱽ ᱠᱮᱫ ᱛᱮ ᱟᱫᱚ ᱢᱟ ᱢᱮᱱᱛᱮ ᱫᱮᱭᱟᱭ, "ᱴᱷᱤᱠ ᱜᱮᱭᱟ, ᱢᱟ ᱵᱤᱱᱛᱤ ᱚᱠᱛᱚ ᱨᱮᱱᱟᱜ ᱥᱮᱨᱮᱧ ᱢᱮ᱾" ᱛᱟᱨᱯᱚᱨᱮ ᱱᱚᱝᱠᱟ ᱠᱟᱛᱮ ᱜᱮ ᱩᱱ ᱥᱚᱢᱚᱭ ᱚᱰᱤᱥᱚᱱ ᱮ ᱯᱟᱥ ᱞᱮᱫᱟ 1985 ᱥᱟᱞ ᱨᱮ᱾ ᱛᱟᱨᱯᱚᱨᱮ ᱫᱤᱨᱜᱷᱚ ᱫᱤᱱ ᱨᱮᱰᱤᱭᱳ ᱨᱮ ᱚᱰᱤᱥᱚᱱ, ᱥᱮᱨᱮᱧ ᱫᱩᱨᱟᱹᱝ ᱟᱹᱜᱩ ᱠᱟᱫᱟᱭ 2012 ᱥᱟᱞ ᱫᱷᱟᱹᱨᱤᱡ ᱛᱮ᱾ ᱩᱱ ᱚᱠᱛᱚ ᱨᱮ ᱟᱭᱟᱜ ᱦᱚᱸ ᱩᱭᱦᱟᱹᱨ ᱫᱤᱥᱟᱹ ᱛᱟᱦᱮᱸ ᱠᱟᱱ ᱛᱟᱭᱟ ᱡᱮ ᱥᱤᱞᱯᱤ ᱥᱚᱱᱢᱮᱞᱚᱱ ᱠᱚᱨᱟᱣ, ᱟᱠᱟᱥᱵᱟᱬᱤ ᱟᱠᱷᱲᱟ ᱨᱮ, ᱥᱟᱱᱛᱟᱲᱤ ᱟᱠᱷᱲᱟ ᱨᱮ᱾ ᱩᱱ ᱚᱠᱛᱚ ᱡᱮ ᱛᱟᱦᱞᱮ ᱥᱤᱞᱯᱤ ᱥᱚᱱᱢᱮᱞᱚᱱ, ᱥᱟᱱᱟᱢ ᱥᱤᱞᱯᱤ, ᱥᱟᱱᱛᱟᱲ ᱥᱤᱞᱯᱤ ᱠᱚ ᱡᱟᱦᱟᱸ ᱞᱮ ᱥᱮᱨᱮᱧ ᱮᱫᱟ, ᱩᱱᱠᱩ ᱢᱤᱫ ᱴᱷᱮᱱ ᱡᱟᱣᱨᱟ᱾ ᱢᱮᱱᱠᱷᱟᱱ ᱩᱱ ᱚᱠᱛᱚ ᱨᱮ ᱨᱮᱰᱤᱭᱳ ᱥᱮᱱᱴᱟᱨ ᱨᱮ ᱚᱸᱰᱮ ᱠᱚ ᱢᱮᱛᱟᱭᱟ, "ᱱᱚᱰᱮ ᱠᱷᱚᱱ ᱛᱚ ᱵᱟᱝ ᱦᱩᱭᱩᱜᱼᱟ, ᱛᱟᱦᱞᱮ ᱡᱟᱦᱟᱸᱭ ᱥᱚᱝᱜᱚᱴᱷᱚᱱ ᱠᱚ ᱢᱮᱱᱟᱜᱼᱟ, ᱚᱸᱰᱮ ᱠᱷᱚᱱ ᱪᱟᱞᱟᱜ ᱢᱮ᱾" ᱛᱟᱦᱞᱮ ᱮᱥᱮᱠᱟ ᱴᱷᱮᱱ ᱮ ᱪᱟᱞᱟᱣ ᱞᱮᱱᱟ᱾ ᱛᱚ ᱚᱱᱠᱟ ᱜᱮ ᱮᱥᱮᱠᱟ ᱴᱷᱮᱱ ᱚᱱᱠᱟ ᱱᱚᱣᱟ ᱪᱮᱫ ᱞᱮᱠᱟᱛᱮ ᱥᱤᱞᱯᱤ ᱥᱚᱱᱢᱮᱞᱚᱱ ᱠᱚᱨᱟᱣ ᱜᱟᱱᱚᱜᱼᱟ, ᱢᱮᱱᱠᱷᱟᱱ ᱟᱭᱟᱜ ᱠᱟᱹᱢᱤ ᱦᱚᱨᱟ ᱨᱮ ᱚᱱᱠᱟᱱ ᱡᱚᱛᱷᱟᱛ ᱜᱚᱲᱚ ᱥᱚᱯᱚᱦᱚᱫ ᱵᱟᱭ ᱧᱟᱢ ᱞᱮᱫ ᱠᱷᱟᱹᱛᱤᱨ ᱛᱮ ᱩᱱ ᱚᱠᱛᱚ ᱨᱮ ᱵᱟᱭ ᱥᱟᱹᱛ ᱥᱟᱯᱲᱟᱣ ᱫᱟᱲᱮ ᱠᱟᱣᱫᱟ᱾ ᱢᱮᱱᱠᱷᱟᱱ ᱟᱡ ᱨᱮᱱ ᱜᱤᱫᱽᱨᱟᱹ ᱠᱚ ᱡᱚᱠᱷᱚᱱ ᱠᱚ ᱦᱟᱨᱟ ᱵᱩᱨᱩᱭᱮᱱᱟ, ᱩᱱ ᱚᱠᱛᱚ ᱨᱮ 2004 ᱥᱟᱞ, 3 ᱥᱟᱞ ᱥᱮᱫ ᱠᱷᱚᱱᱟᱜ ᱡᱟᱦᱟᱸ ᱢᱮᱱ ᱠᱳᱣᱟᱴᱟᱨ ᱵᱟᱥᱟ ᱟᱠᱷᱲᱟ ᱨᱮ, ᱵᱟᱥᱟ ᱨᱮᱜᱮ ᱟᱠᱷᱲᱟᱭ ᱛᱮᱭᱟᱨ ᱞᱮᱫᱟ, ᱡᱟᱦᱟᱸ ᱫᱚ ᱨᱩᱥᱤᱠᱟ ᱟᱠᱷᱲᱟ ᱧᱩᱛᱩᱢ ᱛᱮ᱾ ᱚᱸᱰᱮ ᱨᱩᱥᱤᱠᱟ ᱟᱠᱷᱲᱟ ᱩᱱ ᱚᱠᱛᱚ 2003 ᱥᱟᱞ ᱠᱷᱚᱱ ᱟᱡ ᱨᱮᱱ ᱜᱤᱫᱽᱨᱟᱹ ᱨᱮᱱ ᱜᱟᱛᱮ ᱠᱚ ᱟᱛᱮ ᱥᱟᱱᱟᱢ ᱠᱚ ᱩᱱᱠᱩ ᱥᱮᱬᱟ ᱟᱠᱚ ᱠᱟᱱ ᱛᱟᱦᱮᱸᱫ, ᱡᱟᱦᱟᱸ ᱫᱚ ᱛᱟᱨᱟᱛᱚᱞᱟ ᱢᱮᱱ ᱠᱳᱣᱟᱴᱟᱨ ᱠᱳᱞᱠᱟᱛᱟ ᱨᱮ ᱢᱮᱱᱟᱜᱼᱟ᱾ ᱚᱸᱰᱮ ᱜᱮ ᱯᱨᱚᱛᱮᱠ ᱨᱚᱵᱤᱵᱟᱨ ᱠᱟᱛᱮ ᱥᱮᱬᱟ ᱟᱠᱚ ᱠᱟᱱ ᱛᱟᱦᱮᱸᱫ᱾ ᱢᱮᱱᱠᱷᱟᱱ ᱵᱟᱹᱭ ᱵᱟᱹᱭ ᱛᱮ ᱟᱡ ᱨᱮᱱ ᱜᱤᱫᱽᱨᱟᱹ ᱠᱚ ᱥᱟᱶᱛᱮ ᱜᱟᱛᱮ ᱠᱚᱠᱚ ᱥᱮᱬᱟ ᱞᱮᱫ ᱜᱮᱭᱟ᱾ ᱢᱮᱱᱠᱷᱟᱱ 2012 ᱥᱟᱞ, 13 ᱥᱟᱞ ᱨᱮᱫᱚ ᱟᱡ ᱮ ᱨᱤᱴᱟᱭᱟᱨ ᱮᱱᱟᱭ᱾ ᱢᱮᱱᱠᱷᱟᱱ ᱚᱱᱟ ᱡᱟᱦᱟᱸ ᱥᱮᱪᱮᱫ ᱦᱚᱨᱟ ᱠᱩᱠᱢᱩ, ᱚᱸᱰᱮ ᱫᱚ ᱟᱨᱚ ᱦᱟᱹᱯᱤᱫ ᱮᱱᱟ᱾ ᱟᱫᱚ ᱟᱛᱳ ᱚᱲᱟᱜ ᱛᱮ ᱦᱮᱡ ᱮᱱᱟᱭ᱾ ᱟᱛᱳ ᱚᱲᱟᱜ ᱛᱮ ᱛᱟᱦᱞᱮ ᱪᱤᱠᱟᱹᱛᱤᱧ ᱱᱚᱣᱟ ᱟᱨᱚ ᱠᱚᱨᱟᱣᱟ? ᱛᱚ ᱚᱱᱟ